ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ ᱫᱚ ᱦᱚᱸᱜᱼᱚᱭ ᱪᱟᱞᱟᱜ ᱠᱟᱱᱟᱞᱮ ᱫᱟᱸᱥᱟᱭ ᱧᱮᱞ, ᱟᱨ ᱦᱚᱸᱜᱼᱚᱭ ᱢᱚᱦᱮᱥᱯᱩᱨ ᱞᱮ ᱛᱤᱭᱟᱹᱜ ᱫᱟ᱾ ᱟᱫᱚ ᱱᱚᱜᱼᱚᱭ ᱰᱨᱟᱭᱵᱷᱟᱨ ᱢᱮᱱᱟᱭᱟ ᱱᱚᱛᱮ ᱨᱮ, ᱟᱹᱰᱤ ᱦᱮᱸ, ᱦᱮᱸ, ᱞᱟᱹᱭ ᱢᱮ, ᱟᱢ ᱜᱮ ᱨᱚᱲ ᱢᱮ᱾ ᱟᱨ ᱱᱚᱛᱮ ᱨᱮ ᱢᱤᱫ ᱦᱚᱲ ᱢᱮᱱᱟᱭᱟ᱾ ᱦᱮᱸ, ᱡᱚᱦᱟᱨ ᱜᱮ᱾ ᱪᱟᱞᱟᱜ ᱠᱟᱱᱟᱞᱮ ᱦᱚᱸᱜᱼᱚᱭ᱾ ᱦᱮᱸ, ᱦᱮᱸ᱾ ᱟᱯᱮ ᱦᱚᱸ ᱮᱠᱫᱚᱢ ᱵᱷᱤᱰᱤᱭᱳ ᱨᱮ ᱯᱮ ᱛᱟᱦᱮᱱ ᱛᱟᱵᱚᱱᱟ, ᱧᱮᱞ ᱦᱚᱪᱚ ᱯᱮᱭᱟᱞᱮ ᱪᱮᱫ ᱞᱮᱠᱟ ᱠᱚ ᱫᱟᱸᱥᱟᱭ ᱠᱚ ᱮᱱᱮᱡ ᱠᱟᱱᱟ, ᱨᱩᱢᱩᱜ ᱠᱟᱱᱟ ᱠᱚ᱾ ᱦᱮᱸ᱾ ᱯᱩᱨᱟᱹ ᱞᱮ ᱧᱮᱞ ᱦᱚᱪᱚ ᱯᱮᱭᱟ ᱮᱠᱫᱚᱢ, ᱵᱤᱱᱟᱹ ᱥᱠᱤᱯ ᱛᱮ ᱵᱷᱤᱰᱤᱭᱳ ᱯᱮ ᱧᱮᱞ ᱛᱟᱵᱚᱱᱟ᱾ ᱦᱮᱸ, ᱟᱫᱚ ᱴᱷᱤᱠ ᱜᱮᱭᱟ, ᱟᱨᱦᱚᱸ ᱞᱟᱦᱟ ᱥᱮᱫ ᱤᱧ ᱧᱮᱞ ᱦᱚᱪᱚ ᱵᱚᱱᱟ᱾ ᱦᱮᱸ, ᱵᱟᱝ, ᱢᱟ, ᱦᱮᱸ᱾ ᱞᱟᱦᱟ ᱥᱮᱫ ᱢᱤᱫ ᱵᱟᱨ ᱠᱟᱛᱷᱟ᱾ ᱱᱚᱣᱟ ᱫᱚ ᱫᱟᱸᱥᱟᱭ ᱮᱱᱮᱡ, ᱫᱟᱸᱥᱟᱭ ᱥᱮᱨᱮᱧ, ᱫᱟᱸᱥᱟᱭ ᱢᱟᱱᱛᱟᱨ, ᱚᱱᱟ ᱠᱚᱣᱟᱜ ᱠᱚᱢᱯᱤᱴᱤᱥᱚᱱ ᱨᱮᱭᱟᱜ ᱦᱩᱭᱩᱜ ᱠᱟᱱᱟ᱾ ᱚᱱᱟ ᱠᱚ ᱵᱟᱵᱚᱫ ᱛᱮ ᱠᱤ ᱠᱚ ᱞᱟᱹᱭ ᱥᱟᱰᱮ ᱟᱠᱟᱫᱟ᱾ ᱠᱩᱞᱤ ᱠᱩᱯᱩᱞᱤ ᱨᱮᱭᱟᱜ ᱦᱚᱸ ᱠᱟᱛᱷᱟ ᱢᱮᱱᱟᱜᱼᱟ, ᱚᱱᱟ ᱟᱸᱡᱚᱢ ᱟᱨ ᱛᱟᱭᱱᱚᱢ ᱛᱮᱞᱮ ᱥᱮᱭᱟᱨ ᱟᱯᱮᱭᱟ ᱟᱯᱮ ᱠᱚ᱾ ᱟᱭᱢᱟ ᱥᱟᱨᱦᱟᱣ ᱢᱟᱥᱚᱭ᱾ ᱟᱫᱚ ᱴᱷᱤᱠ ᱜᱮᱭᱟ, ᱱᱚᱜᱼᱚᱭ ᱥᱟᱭᱤᱰ ᱥᱮᱫ ᱤᱧ ᱧᱮᱞ ᱦᱚᱪᱚᱭᱮᱫ ᱯᱮᱭᱟ ᱛᱷᱚᱲᱟ ᱜᱟᱱ᱾ ᱱᱚᱜᱼᱚ ᱱᱚᱝᱠᱟ ᱦᱚᱨ ᱢᱮᱱᱟᱜᱼᱟ᱾ ᱱᱚᱜᱼᱚᱭ ᱛᱤᱭᱟᱹᱜ ᱴᱷᱤᱠ ᱠᱟᱫᱟᱞᱮ ᱱᱤᱛᱚᱜ ᱫᱚ, ᱚᱠᱟ ᱫᱟᱸᱥᱟᱭ ᱮᱱᱮᱡ ᱦᱩᱭᱩᱜ ᱠᱟᱱ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱵᱷᱤᱲ ᱱᱟᱛᱮ᱾ ᱱᱚᱜᱼᱚᱭ ᱱᱟᱛᱮ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱤᱭᱟᱹᱜ ᱠᱮᱫᱟᱞᱮ ᱱᱤᱛᱚᱜ ᱫᱚ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱟᱛᱮ ᱨᱮᱦᱚᱸ ᱠᱚ ᱮᱱᱮᱡ ᱠᱟᱱᱟ᱾ ᱱᱤᱛᱚᱜ ᱚᱸᱰᱮ ᱠᱚ ᱮᱱᱮᱡ ᱠᱟᱱᱟ, ᱚᱸᱰᱮ ᱜᱤᱧ ᱤᱫᱤᱭᱮᱫ ᱵᱚᱱᱟ᱾